ᱵᱟᱹᱫᱽ ᱵᱟᱹᱭᱦᱟᱹᱲ ᱞᱩᱠᱷᱤ ᱛᱟᱞᱟᱨᱮ᱾ ᱥᱚᱦᱨᱟᱭ, ᱵᱟᱹᱫᱽ ᱵᱟᱹᱭᱦᱟᱹᱲ ᱞᱩᱠᱷᱤ ᱛᱟᱞᱟᱨᱮ᱾ ᱡᱚᱛᱚ ᱦᱚᱲ ᱛᱮ ᱥᱮᱨᱮᱧ ᱞᱮᱠᱟ ᱟᱸᱡᱚᱢᱚᱜ ᱠᱟᱱᱟ᱾ ᱥᱮᱨᱮᱧ ᱞᱮᱠᱟ ᱟᱸᱡᱚᱢᱚᱜ ᱠᱟᱱᱟ᱾ ᱜᱟᱛᱮ ᱠᱚ, ᱛᱮᱦᱮᱧ ᱫᱚ ᱥᱮᱛᱟᱜ ᱨᱮ ᱦᱚᱸᱜᱼᱚᱭ ᱦᱟᱹᱠᱩ ᱠᱚ ᱚᱨ ᱠᱟᱜ ᱠᱚᱣᱟ, ᱟᱫᱚ ᱦᱚᱸᱜᱼᱚᱭ ᱚᱱᱟ ᱜᱮ ᱦᱟᱹᱴᱤᱧ ᱦᱩᱭᱩᱜ ᱠᱟᱱᱟ᱾ ᱚᱱᱟ ᱯᱩᱠᱷᱨᱤ ᱨᱮᱜᱮ ᱦᱟᱹᱠᱩ ᱚᱨ ᱦᱩᱭ ᱠᱟᱱᱟ᱾ ᱟᱫᱚ ᱚᱸᱰᱮ ᱜᱮ ᱦᱚᱸᱜᱼᱚᱭ ᱠᱚ ᱵᱷᱟᱜᱽ ᱠᱮᱫ ᱠᱚᱣᱟ ᱱᱤᱛᱚᱜ ᱫᱚ ᱦᱟᱹᱠᱩ ᱥᱮᱛᱟᱜ ᱛᱚᱨᱟ ᱨᱮᱜᱮ᱾ ᱟᱨ ᱛᱮᱦᱮᱧ ᱫᱚᱞᱮ ᱩᱢᱩᱜ ᱠᱟᱱᱟ᱾ ᱩᱢ ᱢᱟᱦᱟ ᱦᱤᱞᱳᱜ ᱜᱮ ᱱᱩᱠᱩ ᱫᱚᱠᱚ ᱩᱢᱩᱜᱼᱟ ᱥᱚᱠᱟᱞᱮ ᱥᱚᱠᱟᱞᱮ᱾ ᱡᱟᱦᱟᱸᱭ ᱵᱚᱱ ᱫᱚᱦᱚ ᱡᱟᱨᱣᱟ ᱵᱟᱲᱟ ᱠᱮᱫ ᱠᱚᱣᱟ, ᱟᱫᱚ ᱟᱞᱚ ᱵᱚᱱ ᱤᱭᱟᱹ ᱠᱚᱣᱟ᱾ ᱦᱮᱸ, ᱱᱤᱭᱟᱹ ᱫᱚ ᱠᱩᱞᱦᱤ ᱢᱩᱪᱟᱹᱫ ᱦᱮᱡ ᱠᱟᱛᱮ ᱱᱚᱸᱰᱮ ᱫᱚ ᱠᱷᱚᱸᱰ ᱞᱮ ᱦᱚᱸᱜᱼᱚᱭ ᱞᱮ ᱵᱮᱱᱟᱣ ᱮᱫᱟ᱾ ᱠᱷᱚᱸᱰ ᱵᱮᱱᱟᱣ ᱠᱟᱛᱮ ᱦᱚᱸᱜᱼᱚᱭ ᱠᱚ ᱛᱚᱞ ᱮᱫᱟ ᱚᱱᱟ ᱠᱷᱚᱸᱰ, ᱟᱨ ᱱᱚᱸᱰᱮ ᱫᱚ ᱪᱤᱞᱤ ᱠᱚ ᱵᱚᱸᱜᱟ ᱠᱚ ᱦᱩᱭᱩᱜᱼᱟ, ᱚᱱᱟ ᱞᱟᱹᱜᱤᱫ ᱴᱤᱠᱟᱹᱜ ᱠᱚ ᱦᱩᱭᱩᱜ ᱠᱟᱱᱟ ᱥᱮ ᱩᱱᱠᱩ ᱞᱟᱹᱜᱤᱫ ᱚᱲᱟᱜ ᱦᱩᱭᱩᱜ ᱠᱟᱱᱟ᱾ ᱟᱨ ᱱᱚᱜᱼᱚᱭ ᱩᱱᱠᱩ ᱞᱟᱹᱜᱤᱫ ᱠᱟᱭᱨᱟ ᱵᱟᱛᱟᱥᱟ ᱠᱚ ᱟᱹᱜᱩ ᱥᱮ ᱞᱮ ᱫᱟᱱ ᱟᱠᱚ ᱠᱟᱱᱟ ᱱᱤᱛᱚᱜ ᱫᱚ᱾ ᱦᱩᱭᱱᱟ ᱰᱚᱵᱚᱜ ᱡᱚᱦᱟᱨ ᱠᱚ᱾ ᱛᱚ ᱱᱤᱛᱚᱜ ᱫᱚ ᱮᱛᱚᱦᱚᱵ ᱮᱱᱟ ᱟᱠᱷᱲᱟ᱾ ᱱᱤᱭᱟᱹ ᱴᱟᱭᱤᱢ ᱨᱮ ᱨᱩ ᱵᱟᱹᱧ ᱵᱟᱲᱟᱭᱟ᱾ ᱱᱤᱭᱟᱹ ᱴᱟᱭᱤᱢ ᱨᱮ ᱨᱩ ᱴᱟᱢᱟᱠ ᱨᱮ ᱤᱭᱟᱹ ᱢᱮ᱾ ᱢᱟᱭᱟᱛᱮ, ᱠᱟᱹᱴᱤᱡ ᱢᱟ ᱢᱟᱭᱟᱛᱮ, ᱠᱟᱸᱫᱟ ᱡᱚ ᱢᱩᱰᱩᱨᱤᱭᱟᱹ ᱜᱟᱹᱭ ᱟᱡᱚ᱾ ᱤᱭᱟᱹ ᱠᱟᱛᱮ᱾ ᱪᱤᱠᱟᱹᱛᱮ ᱦᱳ? ᱵᱟᱹᱛᱤ ᱡᱚᱭᱚᱨᱮ᱾ ᱯᱟᱛᱲᱟ ᱵᱩᱴᱟᱹ ᱡᱚᱭᱚᱨᱮ᱾ ᱠᱟᱸᱫᱟ ᱡᱚ ᱮᱸᱰᱮ ᱜᱮ ᱪᱟᱵᱟᱭᱮᱱᱟ᱾ ᱟᱫᱚ ᱵᱟᱝ, ᱟᱨ ᱯᱨᱚᱛᱷᱚᱢ ᱫᱚ ᱠᱚ ᱢᱮᱱ ᱜᱮᱭᱟ, ᱠᱩᱠᱲᱟ᱾ ᱛᱮᱦᱮᱧ ᱫᱚ ᱦᱚᱸᱜᱼᱚᱭ ᱞᱮ ᱠᱷᱚᱸᱰᱚᱜ ᱠᱟᱱᱟ, ᱠᱷᱚᱸᱰ ᱨᱮᱜᱮ ᱢᱮᱱᱟᱜ ᱞᱮᱭᱟ᱾ ᱦᱚᱸᱜᱼᱚᱭ ᱛᱮᱦᱮᱧ ᱫᱚ ᱩᱢ ᱠᱟᱱ ᱛᱟᱞᱮᱭᱟ, ᱩᱢ ᱢᱟᱦᱟ᱾ ᱟᱨ ᱦᱚᱸᱜᱼᱚᱭ ᱠᱷᱚᱸᱰ ᱥᱮᱫ ᱨᱮᱜᱮ ᱢᱮᱱᱟᱜ ᱞᱮᱭᱟ᱾ ᱟᱨ ᱦᱚᱸᱜᱼᱚᱭ ᱟᱹᱰᱤ ᱡᱚᱢᱠᱟᱣ ᱠᱟᱱ ᱛᱟᱞᱮᱭᱟ ᱟᱠᱷᱲᱟ᱾ ᱟᱨ ᱦᱟᱱᱛᱮ ᱨᱮᱫᱚ ᱠᱷᱤᱪᱲᱤ ᱦᱩᱭᱩᱜ ᱠᱟᱱ ᱛᱟᱞᱮᱭᱟ, ᱦᱟᱱᱛᱮ ᱨᱮᱫᱚ ᱠᱷᱤᱪᱲᱤ ᱠᱚ ᱞᱟᱜᱟᱣ ᱠᱟᱱ ᱛᱟᱞᱮᱭᱟ᱾ ᱟᱞᱮ ᱫᱚ ᱱᱚᱛᱮ ᱨᱮ ᱢᱮᱱᱟᱜ ᱞᱮᱭᱟ᱾ ᱜᱮᱫ ᱞᱮᱠᱷᱟᱡ ᱵᱟᱹᱞᱤᱧ ᱜᱩᱪᱩ ᱜᱮᱫ ᱞᱮᱠᱷᱟᱡ ᱫᱚ ᱵᱟᱹᱞᱤᱧ᱾ ᱟᱵᱚᱨᱮᱱ ᱱᱟᱭᱠᱮ ᱢᱮᱱᱟᱭᱟ᱾ ᱚᱸᱰᱮ ᱜᱮ ᱤᱭᱟᱹᱭᱮᱫᱟ᱾ ᱞᱟᱸᱜᱟᱭᱮᱱᱟ ᱛᱚ? ᱞᱟᱸᱜᱟᱭᱮᱱᱟ᱾ ᱛᱟᱦᱞᱮ ᱩᱱᱤ ᱡᱩᱫᱤᱢ ᱨᱤᱭᱟᱹᱣᱮᱭᱟ ᱥᱮ ᱪᱮᱫ? ᱢᱚᱴᱟ ᱡᱤᱞ ᱫᱚ ᱵᱟᱹᱱᱩᱜᱼᱟ, ᱚᱠᱟᱴᱟᱜ ᱮᱢ ᱡᱚᱢᱟ? ᱡᱩᱲᱟ ᱢᱚᱴᱟ ᱡᱤᱞ ᱫᱚ ᱵᱟᱹᱧ ᱧᱟᱢ ᱮᱫᱟ, ᱚᱱᱟ ᱧᱮᱞ ᱢᱮ᱾ ᱳ ᱦᱤᱨᱤ ᱜᱟᱶᱟ ᱠᱤᱨᱤ ᱫᱮᱣᱟᱨ ᱫᱷᱚᱨᱚᱢ, ᱳ ᱦᱤᱨᱤ ᱜᱟᱶᱟ ᱠᱤᱨᱤ ᱫᱮᱣᱟᱨ᱾ ᱚᱱᱟ ᱠᱚᱫᱚ ᱫᱚᱦᱚ ᱠᱟᱜ ᱫᱚᱨᱠᱟᱨ᱾ ᱦᱚᱲ ᱫᱚᱞᱮ ᱱᱟᱥᱮ ᱱᱟᱥᱮ ᱜᱮᱭᱟ, ᱢᱮᱱᱠᱷᱟᱱ ᱵᱟᱨ ᱞᱟᱹᱭ ᱦᱩᱭᱩᱜ ᱠᱟᱱ ᱛᱟᱞᱮᱭᱟ᱾ ᱚᱱᱠᱟ ᱨᱮᱦᱚᱸ ᱜᱩᱴ ᱜᱩᱴ ᱛᱟᱞᱮ ᱦᱚᱲ᱾ ᱟᱹᱰᱤ ᱡᱚᱢᱠᱟᱣ ᱵᱩᱡᱷᱟᱹᱜ ᱠᱟᱱᱟ᱾ ᱠᱷᱤᱪᱲᱤ ᱧᱮᱞ ᱛᱮᱢᱟ ᱢᱚᱱᱮ ᱦᱩᱭᱩᱜ ᱠᱟᱱᱟ ᱮᱥᱠᱟᱨ ᱜᱮ ᱢᱤᱫ ᱞᱟᱹᱭ ᱢᱟᱧ ᱡᱚᱢ ᱪᱟᱵᱟᱭᱟ᱾ ᱛᱚ ᱜᱟᱛᱮ ᱠᱚ, ᱦᱤᱡᱩᱜ ᱛᱟᱵᱚᱱ ᱯᱮ, ᱚᱠᱚᱭ ᱠᱚ ᱠᱷᱤᱪᱲᱤ ᱵᱚᱱ ᱢᱮᱱᱟᱜ ᱛᱟᱵᱚᱱᱟ ᱵᱚᱱ ᱡᱚᱢᱟ, ᱛᱟᱦᱞᱮ ᱦᱤᱡᱩᱜ ᱛᱟᱵᱚᱱ ᱯᱮ ᱫᱮᱞᱟ᱾ ᱵᱟᱲᱜᱮ ᱞᱟᱛᱟᱨ ᱥᱮᱫ ᱜᱮ᱾ ᱴᱟᱺᱰᱤ ᱦᱳ, ᱢᱩᱥᱟᱹᱦᱤ ᱪᱚᱞᱮᱱᱚ ᱨᱮ, ᱢᱩᱥᱟᱹᱦᱤ ᱪᱚᱞᱮᱱᱚ ᱞᱮ ᱴᱟᱡᱚ, ᱜᱟᱹᱭ ᱟᱣᱟᱭ ᱵᱟᱹᱵᱩ᱾ ᱠᱟᱦᱟ ᱵᱟᱹᱵᱩ ᱦᱟᱨᱟᱭ ᱰᱟᱸᱰᱟ ᱠᱟ ᱢᱟᱹᱥᱤ ᱦᱳ, ᱠᱟᱦᱟ ᱵᱟᱹᱵᱩ ᱦᱟᱨᱟᱭ ᱫᱤᱱᱩ ᱜᱟᱹᱭ ᱟᱭᱳ ᱨᱮ᱾ ᱠᱟᱦᱟ ᱵᱟᱹᱵᱩ ᱦᱟᱨᱟᱭ ᱫᱤᱱᱩ ᱜᱟᱹᱭ ᱟᱭᱳ᱾ ᱚᱠᱚᱭ ᱰᱩᱵᱤ ᱜᱮ ᱢᱩᱥᱟᱹᱦᱤ ᱟᱣᱟᱭ ᱟᱸᱫᱷᱟᱨ ᱛᱟᱡᱚᱭᱤ᱾ ᱛᱟᱦᱞᱮ ᱩᱱᱤ ᱢᱮᱛᱟᱭ ᱠᱟᱱᱟ, ᱨᱟᱠᱷᱟᱞᱮ ᱢᱮᱛᱟᱭ ᱠᱟᱱ ᱛᱟᱭᱟ᱾ ᱛᱟᱦᱞᱮ ᱟᱢ ᱫᱚ ᱨᱟᱠᱷᱟᱞᱮᱢ ᱦᱮᱡ ᱡᱤᱨᱟᱹᱣ ᱮᱱ ᱛᱟᱞᱟᱝᱟ ᱥᱮ, ᱰᱟᱸᱰᱟ ᱨᱮᱱᱟᱜ ᱤᱭᱟᱹ ᱫᱚ ᱚᱠᱟᱭᱮᱱ ᱛᱟᱢᱟ? ᱟᱪᱪᱷᱟ, ᱱᱤᱛᱚᱝ ᱫᱚ ᱛᱟᱦᱮᱸ ᱵᱟᱹᱫᱽ ᱵᱟᱹᱭᱦᱟᱹᱲ ᱞᱩᱠᱷᱤ ᱛᱟᱞᱟᱨᱮ, ᱵᱟᱹᱫᱽ ᱵᱟᱹᱭᱦᱟᱹᱲ ᱞᱩᱠᱷᱤ ᱛᱟᱞᱟᱨᱮ᱾ ᱡᱚᱛᱚ ᱦᱚᱲ ᱛᱮ ᱟᱸᱡᱚᱢᱚᱜ ᱠᱟᱱᱟ᱾ ᱱᱚᱜᱼᱚᱭ ᱤᱥᱤᱱᱮᱱ ᱛᱟᱞᱮ ᱥᱩᱲᱟᱹ ᱫᱚ ᱦᱟᱱᱮ᱾ ᱥᱚᱲᱮ ᱤᱥᱤᱱ ᱮᱱ ᱛᱟᱞᱮᱭᱟ᱾ ᱟᱨ ᱱᱚᱛᱮ ᱨᱮᱦᱚᱸ ᱟᱹᱰᱤ ᱞᱮ ᱡᱚᱢᱠᱟᱣ ᱠᱮᱜᱼᱟ, ᱯᱮ ᱧᱮᱞ ᱠᱮᱫ ᱜᱮᱭᱟ᱾ ᱟᱨᱦᱚᱸ ᱦᱟᱱᱛᱮ ᱨᱮᱦᱚᱸ ᱩᱱᱠᱩ ᱜᱟᱹᱭ ᱠᱚ ᱨᱮᱰᱤ ᱵᱟᱲᱟ ᱟᱠᱟᱫ ᱠᱚᱣᱟ᱾ ᱩᱱᱠᱩ ᱦᱚᱸ ᱜᱟᱹᱭ ᱠᱚ ᱨᱮᱰᱤ ᱵᱟᱲᱟ ᱟᱠᱟᱫ ᱠᱚᱣᱟ᱾ ᱱᱤᱛᱚᱜ ᱫᱚ ᱜᱟᱹᱭ ᱦᱟᱸᱜ ᱱᱚᱰᱮ ᱠᱚ ᱞᱮᱵᱮᱫᱟ᱾ ᱱᱚᱜᱼᱚᱭ ᱠᱷᱚᱴ ᱨᱮ ᱵᱚᱸᱜᱟ ᱵᱩᱨᱩ ᱟᱠᱟᱱ ᱥᱮ ᱚᱠᱟ ᱩᱱᱠᱩ ᱞᱟᱹᱜᱤᱫ ᱥᱟᱨᱮᱡ ᱠᱟᱱ ᱥᱮ ᱪᱮᱫ ᱠᱚ ᱢᱮᱱᱟ, ᱚᱱᱟ ᱠᱚ ᱵᱟᱹᱧ ᱵᱟᱲᱟᱭᱟ᱾ ᱛᱚ ᱱᱤᱛᱚᱜ ᱩᱱᱠᱩ ᱜᱟᱹᱭ ᱠᱚ ᱨᱮᱰᱤ ᱵᱟᱲᱟ ᱟᱠᱟᱫ ᱠᱚᱣᱟ᱾ ᱚᱸᱰᱮ ᱛᱟᱦᱞᱮ ᱠᱷᱚᱸᱰ ᱱᱚᱰᱮ ᱵᱚᱸᱜᱟ ᱵᱩᱨᱩ ᱠᱟᱱᱟ, ᱱᱤᱭᱟᱹ ᱠᱚ ᱞᱮᱵᱮᱫᱟ᱾ ᱠᱷᱤᱪᱲᱤ᱾ ᱱᱩᱭᱴᱟᱜ ᱡᱚᱢ ᱠᱟᱜ, ᱱᱩᱭᱴᱟᱜ᱾ ᱦᱮᱸ, ᱱᱩᱭᱴᱟᱜ ᱡᱚᱢ ᱠᱟᱜ᱾ ᱰᱩᱢᱱᱤᱠ, ᱰᱩᱢᱱᱤᱠ᱾ ᱯᱷᱟᱭᱱᱟᱞᱤ ᱱᱤᱛ ᱫᱚ ᱠᱷᱤᱪᱲᱤ ᱡᱚᱢ ᱦᱚᱸ ᱮᱦᱚᱵ ᱮᱱ ᱛᱟᱞᱮᱭᱟ᱾ ᱱᱚᱜᱼᱚᱭ ᱠᱟᱹᱴᱤᱡ ᱜᱤᱫᱽᱨᱟᱹ ᱡᱚᱡᱚᱢ ᱠᱚ ᱞᱟᱜᱟᱣ ᱮᱫᱟ, ᱠᱷᱤᱪᱲᱤ ᱡᱚᱢ᱾ ᱟᱢ ᱫᱚ ᱵᱟᱢ ᱵᱩᱡᱷᱟᱹᱣ ᱫᱟ᱾ ᱚᱸᱰᱮ ᱫᱩᱲᱩᱵ ᱛᱟᱞᱟᱝ ᱢᱮ᱾ ᱯᱟᱹᱪᱷᱞᱟᱹ ᱧᱚᱜ ᱫᱩᱲᱩᱵ ᱯᱮ ᱵᱟᱹᱵᱩ᱾ ᱱᱚᱜᱼᱚᱭ ᱱᱤᱛ ᱫᱚ ᱠᱷᱤᱪᱲᱤ ᱡᱚᱢ ᱞᱮ ᱫᱩᱲᱩᱵ ᱠᱟᱱᱟ᱾ ᱱᱩᱠᱩ ᱛᱟᱞᱮ ᱵᱚᱭᱦᱟ ᱠᱚ᱾ ᱠᱟᱭᱫᱟ ᱫᱤᱭᱟ, ᱠᱟᱭᱫᱟ, ᱠᱟᱭᱫᱟ᱾ ᱱᱚᱜᱼᱚᱭ ᱞᱮ ᱞᱟᱜᱟᱣ ᱠᱟᱱᱟ᱾ ᱠᱟᱭᱫᱟ ᱟᱹᱰᱤ ᱴᱮᱥᱴ ᱥᱤᱵᱤᱞ ᱠᱟᱱᱟ᱾ ᱦᱮᱵᱤ ᱥᱤᱵᱤᱞ ᱠᱟᱱᱟ ᱵᱟᱝ? ᱦᱮᱵᱤ ᱥᱤᱵᱤᱞ ᱠᱟᱱᱟ, ᱮᱠᱫᱚᱢ ᱠᱷᱟᱛᱟᱨᱱᱟᱠ᱾ ᱛᱮᱦᱮᱧ ᱫᱚ ᱱᱤᱭᱟᱹ ᱠᱷᱤᱪᱲᱤ ᱡᱚᱢ ᱠᱟᱛᱮ ᱜᱮ ᱛᱮᱦᱮᱧᱟᱜ ᱫᱚ ᱢᱩᱪᱟᱹᱫ᱾ ᱟᱵᱟᱨ ᱜᱟᱯᱟ, ᱜᱟᱯᱟ ᱫᱚ ᱵᱚᱸᱜᱟᱱ᱾ ᱜᱟᱛᱮ ᱠᱚ, ᱜᱟᱯᱟ ᱫᱚᱞᱮ ᱵᱚᱸᱜᱟᱜ ᱠᱟᱱᱟ, ᱦᱤᱡᱩᱜ ᱛᱟᱵᱚᱱ ᱯᱮ᱾